ᱤᱧ ᱵᱟᱜᱷᱨᱟᱭ ᱪᱚᱨᱚᱬ ᱦᱮᱢᱵᱨᱚᱢ, ᱟᱹᱛᱩ ᱪᱤᱨᱩᱜᱚᱲᱟ᱾ ᱱᱚᱣᱟ ᱴᱨᱟᱥᱴ ᱛᱟᱹᱨᱤᱛᱮ ᱯᱚᱱᱰᱤᱛ ᱨᱚᱜᱷᱩᱱᱟᱛᱷ ᱢᱩᱨᱢᱩ Group of Santali Model School ᱨᱤᱱᱤᱡ ᱯᱷᱟᱣᱩᱱᱰᱟᱨ᱾ ᱟᱫᱚ ᱱᱚᱣᱟ ᱥᱟᱱᱛᱟᱞᱤ ᱢᱚᱰᱮᱞ ᱥᱠᱩᱞ ᱨᱮ ᱚᱠᱟ ᱞᱮᱠᱟ ᱥᱟᱱᱛᱟᱲ ᱛᱮ ᱚᱞ ᱯᱟᱲᱦᱟᱜ ᱠᱟᱱᱟ, ᱚᱱᱟᱜᱮ ᱫᱮᱞᱟ ᱵᱚ ᱧᱮᱞᱟ᱾ ᱱᱚᱜᱼᱚᱭ ᱥᱟᱛᱟᱢ ᱫᱚ ᱦᱩᱭᱩᱜ ᱠᱟᱱᱟ ᱮᱞᱠᱷᱟ᱾ ᱪᱟᱱᱟᱪ 7 ᱨᱮ ᱢᱤᱫᱴᱟᱝ ᱥᱟᱢ, ᱢᱮᱱᱫᱚ ᱢᱤᱫᱴᱟᱝ ᱴᱚᱯᱤᱠ, ᱨᱟᱯᱷᱟᱝᱜᱚᱥ ᱢᱮᱱᱟᱜᱼᱟ᱾ ᱨᱟᱯᱷᱟᱝᱜᱚᱥ ᱫᱚ ᱩᱲᱤᱭᱟᱹ, ᱵᱟᱝᱞᱟ, ᱦᱤᱱᱫᱤ ᱛᱮᱫᱚ ᱵᱷᱚᱜᱽᱱᱟᱝᱥᱚ ᱠᱚ ᱢᱮᱛᱟᱜᱼᱟ ᱟᱨ ᱤᱝᱞᱤᱥ ᱛᱮᱫᱚ ᱱᱚᱜᱼᱚᱭ ᱯᱷᱨᱟᱠᱥᱚᱱᱥ ᱠᱚ ᱢᱮᱛᱟᱜᱼᱟ᱾ ᱟᱫᱚ ᱱᱚᱣᱟ ᱨᱟᱯᱷᱟᱝᱜᱚᱥ ᱫᱚ ᱪᱮᱫ ᱠᱟᱱᱟ, ᱚᱱᱟᱜᱮ ᱫᱮᱞᱟ ᱵᱚᱱ ᱧᱮᱞᱟ᱾ ᱱᱚᱣᱟ ᱢᱟᱲᱟᱝ ᱨᱮ ᱟᱵᱚ ᱵᱚ ᱵᱟᱰᱟᱭᱟ, ᱯᱮ ᱞᱮᱠᱟᱱᱟᱜ ᱞᱮᱠᱷᱟ ᱵᱚ ᱪᱮᱫ ᱟᱠᱟᱱᱟ: ᱦᱮᱣᱟᱱ ᱞᱮᱠᱷᱟ, ᱜᱚᱱᱚᱴᱟ ᱞᱮᱠᱷᱟ ᱟᱨ ᱛᱷᱩᱨ ᱞᱮᱠᱷᱟ᱾ ᱚᱱᱟ ᱵᱷᱮᱜᱮᱫ ᱱᱚᱣᱟ ᱦᱚᱸ ᱚᱱᱠᱟᱱ ᱞᱮᱠᱷᱟ ᱠᱟᱱᱟ, ᱡᱟᱦᱟᱸ ᱧᱩᱛᱩᱢᱚᱜ ᱠᱟᱱᱟ ᱨᱟᱯᱷᱟᱝᱜᱚᱥ᱾ ᱟᱫᱚ ᱱᱚᱣᱟ ᱨᱟᱯᱷᱟᱝᱜᱚᱥ ᱨᱮᱫᱚ ᱱᱚᱜᱼᱚᱭ ᱡᱮ ᱦᱮᱣᱟᱱ ᱞᱮᱠᱷᱟ ᱢᱮᱱᱟᱜᱼᱟ, ᱢᱮᱱᱫᱚ ᱢᱮᱱᱟᱵᱚ ᱢᱤᱫᱴᱟᱝ ᱯᱤᱴᱷᱟᱹ, ᱚᱱᱟ ᱢᱤᱫᱴᱟᱝ ᱯᱤᱴᱷᱟᱹ ᱫᱚᱵᱚ ᱩᱫᱩᱜᱟ ᱢᱤᱫ ᱚᱞ ᱛᱮ, ᱵᱟᱝ ᱚᱣᱟᱱ, ᱚᱱᱟ ᱚᱞ ᱛᱮᱵᱚ ᱩᱫᱩᱜᱟ ᱡᱮ ᱢᱤᱫᱴᱟᱝ ᱯᱤᱴᱷᱟᱹ᱾ ᱱᱚᱣᱟ ᱯᱤᱴᱷᱟᱹ ᱠᱷᱟᱱᱮᱠ ᱵᱚ ᱦᱟᱹᱴᱤᱧ ᱠᱮᱪᱟᱜᱟᱵᱚ, ᱵᱟᱨ ᱠᱮᱪᱟᱜᱟᱵᱚ, ᱠᱷᱟᱱ ᱱᱚᱣᱟ ᱢᱤᱫ ᱠᱮᱪᱟᱜ ᱫᱚ ᱪᱮᱫ ᱵᱚ ᱢᱮᱛᱟᱜᱼᱟ? ᱚᱱᱟᱜᱮ ᱱᱚᱣᱟ ᱨᱟᱯᱷᱟᱝᱜᱚᱥ ᱨᱮᱫᱚ ᱵᱚ ᱪᱮᱫᱚᱜᱼᱟ᱾ ᱱᱚᱣᱟ ᱢᱤᱫ ᱠᱮᱪᱟᱜ ᱫᱚ ᱱᱚᱜᱼᱚᱭ ᱢᱤᱫᱴᱟᱝ ᱯᱤᱴᱷᱟᱹ ᱵᱟᱨ ᱠᱮᱪᱟᱜ ᱮᱱᱟ, ᱵᱟᱨ ᱠᱮᱪᱟᱜ ᱠᱟᱛᱮ ᱱᱚᱣᱟ ᱢᱤᱢᱤᱫᱴᱟᱝ ᱠᱮᱪᱟᱜ ᱫᱚ ᱱᱩᱭ ᱦᱚᱸ ᱱᱩᱭ ᱦᱚᱸ ᱱᱩᱠᱤᱱ ᱢᱤᱢᱤᱫᱴᱟᱝ ᱠᱮᱪᱟᱜ ᱮᱱᱟ ᱠᱤᱱ᱾ ᱚᱱᱟ ᱫᱚ ᱱᱩᱭ ᱢᱤᱫᱴᱟᱝ ᱯᱤᱴᱷᱟᱹ ᱜᱮ ᱵᱟᱨ ᱠᱮᱪᱟᱜ ᱮᱱ ᱠᱷᱟᱹᱛᱤᱨ ᱱᱚᱣᱟ ᱫᱚ ᱢᱤᱫ ᱨᱟᱯᱷᱟᱝ ᱵᱟᱨ ᱱᱚᱣᱟ ᱛᱮ ᱩᱫᱩᱜᱚᱜᱼᱟ᱾ ᱢᱮᱱᱫᱚ ᱢᱤᱫ ᱠᱮᱪᱟᱜ ᱫᱚ ᱢᱤᱫ ᱨᱟᱯᱷᱟᱝ ᱵᱟᱨ, ᱱᱚᱣᱟ ᱟᱨ ᱢᱤᱫ ᱠᱮᱪᱟᱜ ᱢᱤᱫ ᱨᱟᱯᱷᱟᱝ ᱵᱟᱨ᱾ ᱟᱨ ᱱᱩᱠᱤᱱ ᱵᱟᱨ ᱠᱮᱪᱟᱜ ᱟᱨᱦᱚᱸ ᱵᱚ ᱡᱩᱲᱟᱹᱭ ᱠᱤᱱ ᱠᱷᱟᱱ ᱟᱨᱦᱚᱸ ᱢᱤᱫᱴᱟᱝ ᱧᱟᱢᱚᱜ ᱠᱟᱱᱟ ᱪᱮ ᱵᱟᱝ? ᱱᱚᱜᱼᱚᱭ ᱡᱚ ᱢᱤᱫ ᱨᱟᱯᱷᱟᱝ ᱵᱟᱨ ᱢᱮᱱᱫᱚ ᱢᱤᱫ ᱠᱮᱪᱟᱜ, ᱱᱩᱭ ᱥᱮᱞᱮᱫ ᱱᱩᱭ ᱟᱨ ᱢᱤᱫᱴᱟᱝ ᱢᱤᱫ ᱨᱟᱯᱷᱟᱝ ᱵᱟᱨ, ᱢᱟᱱᱮ ᱱᱩᱭ ᱠᱮᱪᱟᱜ ᱥᱮᱞᱮᱫ ᱱᱩᱭ ᱠᱮᱪᱟᱜ, ᱚᱱᱟ ᱟᱨᱦᱚᱸ ᱦᱮᱡ ᱮᱱᱟ ᱢᱤᱫ ᱥᱮᱞᱮᱫ ᱢᱤᱫ ᱦᱟᱴᱟᱬ ᱵᱟᱨ, ᱮᱱᱠᱷᱟᱱ ᱵᱟᱨ ᱦᱟᱴᱟᱬ ᱵᱟᱨ ᱦᱩᱭᱱᱟ᱾ ᱱᱚᱣᱟ ᱜᱮ ᱫᱟᱣᱟᱱ ᱞᱮᱠᱷᱟᱱ ᱵᱟᱨ ᱢᱤᱫᱟᱝ ᱵᱟᱨ, ᱢᱮᱱᱫᱚ ᱟᱨᱦᱚᱸ ᱢᱤᱫᱴᱟᱝ ᱨᱩᱣᱟᱹᱲ ᱮᱱᱟ᱾ ᱟᱨ ᱢᱤᱫ ᱠᱟᱛᱷᱟᱧ ᱢᱮᱱ ᱠᱟᱱᱟ, ᱱᱚᱣᱟ ᱡᱚ ᱨᱟᱯᱷᱟᱝ ᱜᱚᱥ ᱞᱮᱠᱷᱟ ᱨᱮ ᱱᱩᱠᱩ ᱡᱟᱦᱟᱸ ᱞᱮᱠᱷᱟ ᱱᱚᱰᱮ ᱠᱚ ᱞᱟᱜᱟᱛᱚᱜ ᱠᱟᱱᱟ, ᱱᱩᱠᱩ ᱫᱚ ᱦᱮᱣᱟᱱ ᱞᱮᱠᱷᱟ ᱠᱚ ᱠᱟᱱᱟ ᱠᱚ᱾ ᱚᱱᱠᱟᱜᱮ ᱟᱨᱦᱚᱸ ᱱᱚᱰᱮ ᱵᱚᱱ ᱧᱮᱞᱟ, ᱯᱮ ᱨᱟᱯᱷᱟᱝ ᱯᱩᱱ, ᱱᱚᱣᱟ ᱩᱲᱤᱭᱟᱹ, ᱵᱟᱝᱞᱟ, ᱦᱤᱱᱫᱤ ᱛᱮᱫᱚ ᱠᱚ ᱢᱮᱛᱟᱜ ᱠᱟᱱᱟ 3 ᱵᱤᱵᱷᱚᱠᱛᱚ 4᱾ ᱟᱫᱚ ᱱᱚᱣᱟ ᱯᱮ ᱨᱟᱯᱷᱟᱝ ᱯᱩᱱ ᱨᱮ ᱱᱩᱭ ᱪᱮᱛᱟᱱ ᱨᱮ ᱡᱟᱦᱟᱸᱭ ᱢᱮᱱᱟᱭᱟ ᱯᱮ, ᱱᱩᱭ ᱫᱚ ᱥᱟᱱᱛᱟᱲ ᱛᱮᱫᱚ ᱠᱚ ᱢᱮᱛᱟᱭᱟ ᱦᱟᱪᱟ, ᱤᱝᱞᱤᱥ ᱛᱮᱫᱚ ᱠᱚ ᱢᱮᱛᱟᱭᱟ ᱱᱟᱢᱟᱨᱮᱴᱚᱨ, ᱟᱨ ᱩᱲᱤᱭᱟᱹ, ᱵᱟᱝᱞᱟ, ᱦᱤᱱᱫᱤ ᱛᱮᱫᱚ ᱠᱚ ᱢᱮᱱᱟ ᱞᱚᱵᱚ᱾ ᱚᱱᱠᱟᱜᱮ ᱱᱩᱭ ᱞᱟᱛᱟᱨ ᱨᱮ ᱡᱟᱦᱟᱸᱭ ᱯᱩᱱ ᱢᱮᱱᱟᱭᱟ, ᱱᱩᱭ ᱫᱚᱠᱚ ᱢᱮᱛᱟᱭᱟ ᱦᱟᱦᱟ, ᱤᱝᱞᱤᱥ ᱛᱮᱫᱚ ᱠᱚ ᱢᱮᱛᱟᱭᱟ ᱰᱤᱱᱚᱢᱤᱱᱮᱴᱚᱨ, ᱟᱨ ᱩᱲᱤᱭᱟᱹ, ᱵᱟᱝᱞᱟ, ᱦᱤᱱᱫᱤ ᱛᱮᱫᱚ ᱠᱚ ᱢᱮᱛᱟᱜᱼᱟ ᱦᱚᱨᱚ᱾ ᱚᱱᱠᱟᱜᱮ ᱱᱩᱠᱩ ᱨᱟᱯᱷᱟᱝ ᱜᱚᱥ ᱞᱮᱠᱷᱟ ᱡᱟᱦᱟᱸ ᱢᱮᱱᱟᱜ ᱠᱚᱣᱟ, ᱵᱟᱝ ᱯᱷᱨᱟᱠᱥᱚᱱ ᱡᱟᱦᱟᱸ ᱢᱮᱱᱟᱜ ᱠᱚᱣᱟ, ᱩᱱᱠᱩ ᱟᱨᱦᱚᱸ ᱱᱚᱰᱮ ᱯᱩᱱ ᱟᱹᱲ ᱨᱮᱠᱚ ᱦᱟᱹᱴᱤᱧ ᱟᱠᱟᱱᱟ᱾ ᱯᱳᱭᱞᱳ ᱟᱹᱲ ᱫᱚ ᱦᱩᱭᱩᱜ ᱠᱟᱱᱟ ᱡᱚᱛᱷᱟᱛ ᱞᱮᱠᱷᱟ, ᱵᱟᱝ ᱫᱚ ᱡᱚᱛᱷᱟᱛ ᱨᱟᱯᱷᱟᱝ ᱜᱚᱥ ᱞᱮᱠᱷᱟ᱾ ᱱᱩᱭ ᱫᱚ ᱤᱝᱞᱤᱥ ᱛᱮᱫᱚ ᱠᱚ ᱢᱮᱛᱟᱜ ᱠᱟᱱᱟ ᱯᱨᱚᱯᱚᱨ ᱯᱷᱨᱟᱠᱥᱚᱱᱥ, ᱩᱲᱤᱭᱟᱹ, ᱵᱟᱝᱞᱟ, ᱦᱤᱱᱫᱤ ᱛᱮᱫᱚ ᱠᱚ ᱢᱮᱛᱟᱜ ᱠᱟᱱᱟ ᱯᱨᱚᱠᱨᱩᱛᱚ ᱵᱷᱚᱜᱽᱱᱟᱝᱥᱚ ᱟᱨ ᱵᱟᱝ ᱯᱨᱚᱠᱨᱩᱛᱚ ᱵᱷᱚᱜᱽᱱᱚ ᱥᱚᱝᱠᱷᱭᱟ᱾ ᱪᱮᱫ ᱞᱟᱹᱜᱤᱫ ᱱᱚᱣᱟ ᱠᱚ ᱢᱮᱱᱮᱜᱼᱟ? ᱡᱚᱛᱷᱟᱛ ᱨᱟᱯᱷᱟᱝ ᱜᱚᱥ ᱫᱚ ᱪᱮᱫ ᱞᱟᱹᱜᱤᱫ ᱠᱚ ᱢᱮᱛᱟᱜ ᱠᱟᱱᱟ ᱟᱨ ᱵᱟᱝ ᱯᱨᱚᱯᱚᱨ ᱯᱷᱨᱟᱠᱥᱚᱱᱥ ᱪᱮᱫ ᱞᱟᱹᱜᱤᱫ ᱠᱚ ᱢᱮᱛᱟᱜ ᱠᱟᱱᱟ? ᱯᱨᱚᱠᱨᱩᱛᱚ ᱵᱷᱚᱜᱽᱱᱚ ᱥᱚᱝᱠᱷᱭᱟ ᱪᱮᱫᱟᱜ ᱠᱚ ᱢᱮᱛᱟᱜ ᱠᱟᱱᱟ? ᱱᱚᱰᱮ ᱧᱮᱞᱟᱵᱚᱱ ᱱᱚᱜᱼᱚᱭ ᱱᱚᱣᱟ ᱨᱟᱯᱷᱟᱝ ᱜᱚᱥ ᱨᱮ ᱯᱮ ᱨᱟᱯᱷᱟᱝ ᱢᱚᱬᱮ ᱟᱨ ᱢᱚᱬᱮ ᱨᱟᱯᱷᱟᱝ 16᱾ ᱱᱚᱰᱮ ᱞᱟᱛᱟᱨ ᱡᱟᱦᱟᱸ ᱦᱟᱦᱟ ᱢᱮᱱᱟᱜᱼᱟ, ᱦᱟᱦᱟ ᱫᱚ ᱞᱟᱛᱟᱨᱟᱜ ᱞᱮᱠᱷᱟ᱾ ᱱᱩᱭ ᱢᱚᱬᱮ ᱟᱨ 13 ᱱᱩᱠᱤᱱ ᱫᱚ ᱪᱮᱛᱟᱱ ᱦᱟᱪᱟ ᱠᱷᱚᱡ ᱠᱤᱱ ᱰᱷᱮᱨᱟ᱾ ᱢᱮᱱᱫᱚ ᱨᱟᱯᱷᱟᱝᱜᱚᱥ ᱨᱮ ᱠᱷᱟᱱᱮᱠ ᱦᱟᱦᱟ ᱦᱟᱪᱟ ᱠᱷᱚᱱ ᱰᱷᱮᱨ ᱛᱟᱦᱮᱱ ᱠᱷᱟᱱ ᱚᱱᱟ ᱫᱚ ᱡᱚᱛᱷᱟᱛ ᱨᱟᱯᱷᱟᱝᱜᱚᱥ᱾ ᱚᱱᱠᱟᱜᱮ ᱫᱚᱥᱟᱨ ᱨᱮ ᱵᱮᱡᱚᱛᱷᱟᱛ ᱨᱟᱯᱷᱟᱝᱜᱚᱥ, ᱢᱮᱱᱫᱚ ᱤᱝᱞᱤᱥ ᱛᱮ ᱤᱢᱯᱨᱚᱯᱚᱨ ᱯᱷᱨᱟᱠᱥᱚᱱᱥ᱾ ᱩᱲᱤᱭᱟ, ᱵᱟᱝᱞᱟ, ᱦᱤᱱᱫᱤ ᱛᱮᱫᱚ ᱚᱯᱨᱚᱠᱨᱩᱛᱚ ᱵᱷᱚᱜᱽᱱᱚ ᱥᱚᱝᱠᱷᱭᱟ᱾ ᱚᱱᱟ ᱫᱚ ᱪᱮᱫ? ᱱᱚᱣᱟ ᱦᱚᱸ ᱨᱟᱯᱷᱟᱝᱜᱚᱥ ᱜᱮ ᱠᱟᱱᱟ᱾ ᱢᱮᱱᱫᱚ ᱪᱮᱛᱟᱱᱤᱡ ᱡᱟᱦᱟᱸ ᱦᱟᱪᱟ, ᱩᱱᱤ ᱦᱟᱦᱟ ᱠᱷᱚᱡ ᱥᱮᱬᱟᱭ ᱛᱟᱦᱮᱱᱟ᱾ ᱱᱚᱰᱮ ᱦᱚᱸᱵᱚᱱ ᱧᱮᱞᱟ, ᱪᱮᱛᱟᱱᱤᱡ ᱤᱨᱟᱹᱞ ᱫᱚ ᱦᱟᱪᱟ ᱠᱟᱱᱟᱭ, ᱞᱟᱛᱟᱨ ᱨᱮ ᱯᱮ ᱫᱚ ᱦᱟᱦᱟ ᱠᱟᱱᱟᱭ᱾ ᱱᱩᱭ ᱦᱟᱪᱟ ᱫᱚ ᱦᱟᱦᱟ ᱠᱷᱚᱱᱮ ᱥᱮᱬᱟ᱾ ᱛᱚ ᱚᱱᱠᱟᱜᱮ ᱱᱚᱣᱟ ᱵᱮᱡᱚᱛᱷᱟᱛ ᱨᱟᱯᱷᱟᱝᱜᱚᱥ ᱨᱮᱫᱚ ᱦᱟᱪᱟ ᱠᱷᱟᱱᱮᱠ ᱦᱟᱦᱟ ᱠᱷᱚᱱ ᱥᱮᱬᱟᱭ ᱛᱟᱦᱮᱱ ᱠᱷᱟᱱ ᱚᱱᱟ ᱫᱚ ᱤᱢᱯᱨᱚᱯᱚᱨ ᱯᱷᱨᱟᱠᱥᱚᱱᱥ ᱟᱨ ᱵᱟᱝ ᱵᱮᱡᱚᱛᱷᱟᱛ ᱨᱟᱯᱷᱟᱝᱜᱚᱥ ᱟᱨ ᱵᱟᱝ ᱚᱯᱨᱚᱠᱨᱩᱛᱚ ᱵᱷᱚᱜᱽᱱᱚ ᱥᱚᱝᱠᱷᱭᱟ ᱠᱚ ᱢᱮᱛᱟᱜᱼᱟ᱾ ᱚᱱᱠᱟᱜᱮ ᱯᱮ ᱟᱹᱲ ᱨᱮᱫᱚ ᱵᱟᱜᱟᱲ ᱞᱮᱠᱷᱟ, ᱤᱝᱞᱤᱥ ᱛᱮᱫᱚ ᱢᱤᱠᱥᱰ ᱯᱷᱨᱟᱠᱥᱚᱱ᱾ ᱢᱤᱠᱥᱰ ᱯᱷᱨᱟᱠᱥᱚᱱ ᱫᱚ ᱵᱟᱝᱟ, ᱢᱤᱠᱥᱰ ᱱᱟᱢᱵᱟᱨᱥ᱾ ᱮᱱᱠᱷᱟᱱ ᱵᱟᱜᱟᱲ ᱞᱮᱠᱷᱟ, ᱢᱤᱠᱥᱰ ᱱᱟᱢᱵᱟᱨᱥ, ᱱᱚᱣᱟ ᱫᱚ ᱩᱲᱤᱭᱟ, ᱵᱟᱝᱞᱟ, ᱦᱤᱱᱫᱤ ᱛᱮᱫᱚ ᱢᱤᱥᱨᱚ ᱥᱚᱝᱠᱷᱭᱟ ᱠᱚ ᱢᱮᱛᱟᱜ ᱠᱟᱱᱟ᱾ ᱪᱮᱫ ᱞᱟᱹᱜᱤᱫ ᱱᱚᱣᱟ ᱫᱚ ᱢᱤᱥᱨᱚ ᱥᱚᱝᱠᱷᱭᱟ? ᱵᱟᱜᱟᱲ ᱞᱮᱠᱷᱟ ᱪᱮᱫ ᱞᱟᱹᱜᱤᱫ? ᱱᱚᱰᱮ ᱵᱟᱨ ᱞᱮᱠᱟᱱᱟᱜ ᱞᱮᱠᱷᱟ ᱢᱮᱱᱟᱜᱼᱟ᱾ ᱱᱚᱜᱼᱚᱭ ᱡᱮ ᱯᱩᱱ, ᱱᱚᱰᱮ ᱯᱮ, ᱱᱚᱰᱮ ᱟᱨ 11, ᱱᱩᱠᱩ ᱫᱚ ᱦᱮᱣᱟᱱ ᱞᱮᱠᱷᱟ ᱠᱚ ᱠᱟᱱᱟ ᱠᱚ᱾ ᱟᱨ ᱯᱩᱱ ᱥᱟᱶᱛᱮ ᱱᱩᱭ ᱢᱤᱫ ᱨᱟᱯᱷᱟᱝ ᱵᱟᱨ, ᱱᱩᱭ ᱫᱚ ᱨᱟᱯᱷᱟᱝᱜᱚᱥ ᱞᱮᱠᱷᱟ ᱠᱟᱱᱟᱭ᱾ ᱚᱱᱟᱨᱮ ᱵᱟᱨ ᱞᱮᱠᱟᱱᱟᱜ ᱞᱮᱠᱷᱟ ᱱᱚᱰᱮ ᱥᱮᱞᱮᱫ ᱟᱠᱟᱱ ᱛᱮ ᱱᱚᱣᱟ ᱫᱚ ᱵᱟᱜᱟᱲ ᱞᱮᱠᱷᱟ ᱟᱨ ᱵᱟᱝ ᱢᱤᱠᱥᱰ ᱱᱟᱢᱵᱟᱨᱥ ᱟᱨ ᱵᱟᱝ ᱢᱤᱥᱨᱚ ᱥᱚᱝᱠᱷᱭᱟ ᱠᱚ ᱢᱮᱛᱟᱜ ᱠᱟᱱᱟ᱾ ᱚᱱᱠᱟᱜᱮ ᱟᱨ ᱢᱤᱫ ᱟᱹᱲ ᱨᱮ ᱢᱮᱱᱟᱜᱼᱟ, ᱯᱩᱱ ᱟᱹᱲ ᱨᱮ ᱚᱨᱟᱥᱚᱨᱟ ᱨᱟᱯᱷᱟᱝᱜᱚᱥ᱾ ᱚᱨᱟᱥᱚᱨᱟ ᱨᱟᱯᱷᱟᱝᱜᱚᱥ ᱫᱚ ᱤᱝᱞᱤᱥ ᱛᱮᱠᱚ ᱢᱮᱛᱟᱜ ᱠᱟᱱᱟ ᱤᱠᱩᱭᱵᱷᱮᱞᱮᱱᱴ ᱯᱷᱨᱟᱠᱥᱚᱱᱥ᱾ ᱚᱱᱟ ᱫᱚ ᱩᱲᱤᱭᱟᱹ, ᱵᱟᱝᱞᱟ, ᱦᱤᱱᱫᱤ ᱛᱮᱠᱚ ᱢᱮᱛᱟᱜ ᱠᱟᱱᱟ ᱥᱚᱫᱨᱩᱥᱚ ᱵᱷᱚᱜᱽᱱᱚ ᱥᱚᱝᱠᱷᱭᱟ᱾ ᱪᱮᱫ ᱞᱟᱹᱜᱤᱫ ᱠᱚ ᱢᱮᱛᱟᱜ ᱠᱟᱱᱟ? ᱱᱚᱰᱮ ᱧᱮᱞ ᱯᱮ, ᱯᱩᱱᱭᱟᱹ ᱫᱟᱹᱭᱠᱟᱹ ᱮᱢ ᱟᱠᱟᱱᱟ, ᱢᱤᱫ ᱨᱟᱯᱷᱟᱝ ᱵᱟᱨ, ᱵᱟᱨ ᱨᱟᱯᱷᱟᱝ ᱯᱩᱱ, ᱯᱮ ᱨᱟᱯᱷᱟᱝ ᱛᱩᱨᱩᱭ, ᱯᱩᱱ ᱨᱟᱯᱷᱟᱝ ᱤᱨᱟᱹᱞ᱾ ᱱᱚᱰᱮ ᱯᱩᱱᱭᱟᱹ ᱫᱟᱹᱭᱠᱟᱹ ᱮᱢ ᱟᱠᱟᱱᱟ᱾ ᱡᱚᱛᱚ ᱱᱩᱠᱩ ᱫᱚᱠᱚ ᱚᱨᱟᱥᱚᱨᱟ ᱜᱮᱭᱟ᱾ ᱚᱨᱟᱥᱚᱨᱟ ᱢᱮᱱᱫᱚ ᱱᱩᱠᱩᱣᱟᱜ ᱟᱱ, ᱱᱩᱠᱩᱣᱟᱜ ᱵᱷᱮᱞᱩ, ᱱᱩᱠᱩᱣᱟᱜ ᱟᱱ ᱫᱚ ᱢᱤᱫ ᱜᱮᱭᱟ, ᱢᱮᱱᱫᱚ ᱢᱤᱫ ᱨᱟᱯᱷᱟᱝ ᱵᱟᱨ ᱜᱮ᱾ ᱱᱚᱜᱼᱚᱭ ᱢᱤᱫ ᱨᱟᱯᱷᱟᱝ ᱵᱟᱨ, ᱱᱚᱰᱮ ᱫᱚ ᱵᱟᱨ ᱨᱟᱯᱷᱟᱝ ᱯᱩᱱ ᱢᱮᱱᱟᱜᱼᱟ᱾ ᱱᱚᱣᱟ ᱵᱟᱨ ᱨᱟᱯᱷᱟᱝ ᱯᱩᱱᱟᱜ ᱟᱱ ᱦᱚᱸ ᱱᱩᱭ ᱤᱱᱟᱹᱜ ᱜᱮ᱾ ᱪᱮᱫ ᱞᱟᱹᱜᱤᱫ? ᱱᱩᱭ ᱵᱟᱨ ᱟᱨ ᱯᱩᱱ ᱱᱩᱠᱤᱱ ᱫᱚ ᱵᱟᱨ ᱛᱮ ᱟᱨᱦᱚᱸ ᱠᱤᱱ ᱦᱟᱴᱟᱬ ᱜᱟᱱᱚᱜᱼᱟ᱾ ᱚᱱᱟᱛᱮ ᱱᱩᱭ ᱵᱟᱨ ᱛᱮᱠᱷᱟ ᱫᱚ ᱱᱩᱭ ᱵᱟᱨ ᱢᱤᱫᱟᱹᱝ ᱵᱟᱨ, ᱱᱩᱭ ᱫᱚ ᱵᱟᱨ ᱵᱟᱨᱟᱝ ᱵᱟᱨ, ᱟᱨᱦᱚᱸ ᱚᱱᱟ ᱢᱤᱫ ᱨᱟᱯᱷᱟᱝ ᱵᱟᱨ ᱱᱚᱣᱟ ᱜᱮ ᱧᱟᱢ ᱮᱱᱟ᱾ ᱱᱚᱰᱮ ᱦᱚᱸ ᱚᱱᱠᱟ ᱜᱮ ᱥᱚᱡᱷᱮ ᱱᱩᱭ ᱯᱮ ᱠᱷᱚᱡ ᱛᱩᱨᱩᱭ ᱫᱚ ᱫᱟᱣᱟᱱ ᱨᱮ ᱢᱮᱱᱟᱜᱼᱟ ᱯᱮ ᱵᱟᱨᱟᱝ ᱛᱩᱨ, ᱮᱱᱠᱷᱟᱱ ᱱᱩᱭ ᱦᱚᱸ ᱢᱤᱫ ᱨᱟᱯᱷᱟᱝ ᱵᱟᱨ ᱜᱮ ᱠᱟᱱᱟᱭ, ᱱᱩᱭ ᱦᱚᱸ ᱢᱤᱫ ᱨᱟᱯᱷᱟᱝ ᱵᱟᱨ ᱜᱮ ᱠᱟᱱᱟᱭ᱾ ᱚᱱᱟᱨᱮ ᱱᱚᱣᱟ ᱫᱚ ᱚᱨᱟᱥᱚᱨᱟ ᱨᱟᱯᱷᱟᱝᱜᱚᱥ ᱠᱚ ᱢᱮᱛᱟᱜᱼᱟ᱾ ᱟᱨᱦᱚᱸ ᱚᱱᱠᱟ ᱜᱮ ᱢᱮᱱᱟᱜ ᱜᱮᱭᱟ ᱵᱮᱼᱚᱨᱟᱥᱚᱨᱟ ᱨᱟᱯᱷᱟᱝᱜᱚᱥ᱾ ᱚᱱᱟ ᱫᱚ ᱛᱟᱭᱚᱢ ᱡᱚᱠᱷᱮᱡ ᱨᱮᱵᱚ ᱧᱮᱞᱟ᱾ ᱤᱱᱟᱹᱜ ᱜᱮ, ᱡᱚᱦᱟᱨ᱾